ᱟᱭᱳᱢ ᱥᱮᱸᱫᱽᱨᱟᱜ ᱠᱟᱱᱟ, ᱟᱭᱳ ᱛᱮ ᱵᱟᱢ ᱵᱤᱜ ᱠᱟᱱᱟ᱾ ᱦᱮᱸ? ᱞᱟᱡᱟᱣ ᱵᱟᱢ ᱵᱩᱡᱷᱟᱹᱣ ᱫᱚ? ᱪᱮᱫ ᱞᱮᱠᱟ ᱨᱚᱝᱜᱚᱛ, ᱨᱚᱝᱜᱚᱛ ᱟᱹᱭᱠᱟᱹᱣ ᱫᱚ ᱵᱟᱝ? ᱱᱩᱭ ᱵᱟᱵᱟ ᱦᱚᱲ ᱧᱟᱢ ᱞᱮᱠᱷᱟᱡ ᱤᱧ ᱱᱤᱱᱟᱹᱜ ᱠᱟᱡᱟᱠ ᱤᱧ ᱫᱟᱞᱮᱭᱟ, ᱱᱤᱱᱟᱹᱜ ᱠᱟᱡᱟᱠ ᱤᱧ ᱫᱟᱞᱮᱭᱟ ᱵᱟᱝ, ᱤᱫᱽᱨᱤ ᱛᱮ ᱪᱮᱫ ᱞᱮᱠᱟᱧ ᱟᱹᱭᱠᱟᱹᱣ ᱫᱟ, ᱪᱮᱫ ᱞᱮᱠᱟᱧ ᱟᱹᱭᱠᱟᱹᱣ ᱫᱟ, ᱟᱹᱰᱤ ᱤᱫᱽᱨᱤᱧ ᱟᱹᱭᱠᱟᱹᱣ ᱠᱟᱱᱟ, ᱟᱹᱰᱤ ᱤᱫᱽᱨᱤᱧ ᱟᱹᱭᱠᱟᱹᱣ ᱠᱟᱱᱟ ᱥᱟᱹᱨᱤᱱᱟᱜ᱾ ᱮᱠᱫᱚᱢ ᱮᱠᱟ ᱥᱤᱠᱤᱲ ᱫᱚ ᱥᱟᱦᱟᱣ ᱠᱮ ᱜᱤᱭᱟᱹᱧ, ᱮᱱᱛᱮ ᱦᱤᱨᱚᱢ ᱥᱤᱠᱤᱲ ᱫᱚ ᱵᱟᱹᱧ ᱥᱟᱦᱟᱣᱟ᱾ ᱮᱠᱟ ᱱᱤᱛᱚᱜ ᱠᱚ ᱠᱚᱴᱟᱣᱤᱧ ᱠᱷᱟᱡ ᱵᱟᱝ, ᱮᱠᱟᱞᱤᱧ ᱥᱟᱦᱟᱣ ᱠᱮᱭᱟ᱾ ᱟᱨ ᱦᱤᱨᱚᱢ ᱥᱤᱠᱤᱲ ᱫᱚ ᱚᱠᱚᱭ ᱥᱟᱦᱟᱣᱟ? ᱚᱠᱚᱭᱴᱟᱜ ᱟᱭᱳᱭ ᱥᱟᱦᱟᱣᱟ? ᱡᱟᱹᱛ ᱨᱮ ᱵᱟᱹᱧ ᱥᱟᱦᱟᱣᱟ᱾ ᱱᱩᱱᱟᱹᱜ ᱥᱤᱛᱩᱝ, ᱱᱩᱱᱟᱹᱜ ᱥᱤᱛᱩᱝ ᱤᱧ ᱫᱟᱬᱟ ᱵᱟᱲᱟᱭ ᱠᱟᱱᱟ, ᱪᱮᱫ ᱞᱮᱠᱟ ᱥᱤᱛᱩᱝ ᱮᱫ ᱠᱟᱱᱟ, ᱟᱨ ᱤᱧ ᱫᱚ ᱥᱤᱛᱩᱝ ᱦᱚᱸ ᱵᱟᱹᱧ ᱵᱩᱡᱷᱟᱹᱣᱮᱫ ᱠᱟᱱᱟ᱾ ᱪᱮᱫ ᱞᱮᱠᱟ ᱥᱤᱛᱩᱝ ᱠᱟᱱᱟ ᱢᱮᱱᱛᱮ ᱥᱤᱛᱩᱝ ᱦᱚᱸ ᱵᱟᱹᱧ ᱵᱩᱡᱷᱟᱹᱣᱮᱫ ᱠᱟᱱᱟ᱾ ᱨᱟᱸᱜᱟᱣ ᱛᱮ, ᱤᱫᱽᱨᱤ ᱛᱮ, ᱦᱤᱨᱚᱢ ᱥᱤᱠᱤᱲ ᱫᱚ ᱚᱠᱚᱭ ᱪᱷᱟ ᱥᱟᱦᱟᱣᱟ, ᱦᱟᱸ? ᱚᱠᱚᱭ ᱥᱟᱦᱟᱣᱟ? ᱪᱮᱫ ᱵᱟᱢ ᱥᱮᱸᱫᱽᱨᱟᱭᱮᱭᱟ? ᱟᱯᱱᱟᱨ ᱨᱮᱱ ᱵᱟᱵᱟ ᱦᱚᱲ ᱵᱟᱢ ᱥᱮᱸᱫᱽᱨᱟᱭᱮᱭᱟ? ᱦᱟᱸ? ᱪᱤᱠᱟᱛᱮ ᱵᱟᱹᱧ ᱥᱮᱸᱫᱽᱨᱟᱭᱮᱭᱟ? ᱮᱠᱫᱚᱢ ᱥᱮᱸᱫᱽᱨᱟ ᱧᱟᱢᱮᱭᱟᱹᱧ ᱟᱨ ᱠᱟᱡᱟᱠ ᱫᱟᱞᱤᱧ ᱫᱟᱞᱮᱭᱟ ᱛᱮ᱾ ᱪᱟᱞᱟᱣ ᱞᱮᱱ᱾ ᱩᱱᱠᱩ ᱜᱮ ᱥᱟᱨᱟᱫᱤᱱ᱾ ᱦᱟᱸ? ᱪᱮᱫ ᱵᱩᱡᱷᱟᱹᱣ ᱠᱮᱫᱟ? ᱦᱟᱯᱮ᱾ ᱟᱹᱠᱤᱞ ᱵᱟᱢ ᱟᱹᱠᱤᱞᱚᱜᱼᱟ ᱟᱢ ᱫᱚ? ᱪᱤᱞᱤᱭᱟᱜ ᱠᱟᱛᱷᱟ ᱛᱮᱢ ᱟᱹᱠᱤᱞᱚᱜᱼᱟ? ᱪᱤᱞᱤᱭᱟᱜ ᱠᱟᱛᱷᱟᱢ ᱥᱮᱱᱟᱜ ᱠᱟᱱᱟ? ᱦᱟᱸ? ᱚᱠᱟ ᱥᱮᱫ ᱮ ᱪᱟᱞᱟᱣᱱᱟ ᱱᱩᱭ ᱵᱟᱵᱟ ᱦᱚᱲ? ᱱᱩᱭ ᱵᱟᱵᱟ ᱦᱚᱲ ᱫᱚ ᱟᱹᱠᱤᱞ ᱜᱮ ᱵᱟᱭ ᱟᱹᱠᱤᱞᱚᱜᱼᱟ᱾ ᱪᱤᱞᱤ ᱫᱚᱜᱚᱞᱟ ᱵᱟᱵᱟ ᱦᱚᱲ ᱠᱟᱱ ᱪᱚ? ᱪᱤᱞᱤᱭᱟᱜ ᱨᱚᱲ ᱛᱮ ᱟᱹᱠᱤᱞᱚᱜᱼᱟ ᱱᱩᱭ ᱫᱚ? ᱤᱧᱟᱹᱜ ᱨᱚᱲ ᱛᱮᱢᱟ ᱟᱹᱠᱤᱞ ᱜᱮ ᱵᱟᱭ ᱟᱹᱠᱤᱞᱚᱜ ᱠᱟᱱᱟ᱾ ᱦᱟᱯᱳᱭ, ᱥᱮᱸᱫᱽᱨᱟ ᱞᱮᱜᱮ, ᱚᱠᱟ ᱥᱮᱫ ᱮ ᱪᱟᱞᱟᱣᱱᱟ? ᱧᱟᱢ ᱞᱮᱠᱷᱟᱡ ᱵᱟᱝ, ᱮᱢᱚᱱᱤᱧ ᱮᱢᱟᱭᱟ, ᱮᱢᱚᱱᱤᱧ ᱮᱢᱟᱭᱟ ᱵᱟᱝ, ᱟᱨ ᱟᱞᱚᱢ ᱢᱤᱛᱟᱹᱧᱟ ᱢᱮᱱᱛᱮ ᱟᱢ ᱨᱮᱱ ᱜᱚᱜᱚ ᱦᱚᱲ ᱫᱚ᱾ ᱦᱟᱯᱮ ᱪᱟᱞᱟᱣ ᱞᱮᱱ᱾ ᱟᱹᱰᱤ ᱵᱷᱟᱵᱽᱱᱟᱧ ᱟᱹᱭᱠᱟᱹᱣᱮᱫ ᱠᱟᱱᱟ᱾ ᱡᱟᱦᱟᱸ ᱥᱮᱫ ᱜᱤᱧ ᱪᱟᱞᱟᱜ, ᱤᱧ ᱨᱮᱱ ᱚᱲᱟᱜ ᱦᱚᱲ ᱤᱧ ᱦᱤᱡᱩᱜᱼᱟ᱾ ᱡᱟᱦᱟᱸ ᱥᱮᱫ ᱜᱮ ᱫᱟᱬᱟᱱᱤᱧ ᱪᱟᱞᱟᱜ, ᱤᱧ ᱦᱤᱡᱩᱜᱼᱟ᱾ ᱟᱨ ᱟᱹᱞᱤᱧᱟᱜ ᱜᱷᱟᱨᱚᱸᱡᱽ ᱨᱮ ᱱᱚᱣᱟ ᱤᱸᱫᱤᱡ ᱛᱟᱯᱟᱢ ᱢᱮᱱᱟᱜᱼᱟ᱾ ᱟᱡ ᱜᱮ ᱫᱟᱞᱮᱧᱟ, ᱟᱡ ᱜᱮ ᱮᱜᱮᱨᱤᱧᱟ, ᱟᱨᱦᱚᱸ ᱟᱠᱚ ᱚᱲᱟᱜ ᱛᱮ ᱫᱟᱹᱲᱟ᱾ ᱠᱷᱟᱹᱞᱤ ᱦᱟᱸᱰᱮ ᱜᱮ ᱛᱟᱦᱮᱱᱟ, ᱟᱠᱚ ᱚᱲᱟᱜ ᱨᱮ᱾ ᱟᱹᱞᱤᱧᱟᱜ ᱜᱷᱟᱨᱚᱸᱡᱽ ᱫᱚ ᱪᱤᱠᱟᱹᱛᱮ ᱪᱟᱞᱟᱜᱼᱟ? ᱪᱤᱠᱟᱹᱛᱮ ᱜᱷᱟᱨᱚᱸᱡᱽ ᱞᱤᱧ ᱵᱮᱱᱟᱣ ᱨᱟᱠᱟᱵᱟ? ᱛᱤᱥ ᱞᱤᱧ ᱚᱲᱟᱜ ᱫᱩᱣᱟᱹᱨᱟ? ᱟᱨ ᱜᱤᱫᱽᱨᱟᱹ ᱠᱚ ᱪᱤᱠᱟᱹ ᱛᱮᱞᱤᱧ ᱚᱞ ᱯᱟᱲᱦᱟᱣ ᱦᱚᱪᱚ ᱠᱚᱣᱟ ᱱᱚᱝᱠᱟ ᱛᱮᱫᱚ? ᱟᱯᱱᱟᱨ ᱜᱷᱟᱨᱚᱸᱡᱽ ᱨᱮ ᱡᱩᱫᱤ ᱤᱸᱫᱤᱡ ᱛᱟᱯᱟᱢ ᱛᱟᱦᱮᱱ ᱠᱷᱟᱱ, ᱚᱲᱟᱜ ᱫᱩᱣᱟᱹᱨ ᱫᱚ ᱚᱦᱚ ᱞᱟᱦᱟ ᱞᱮᱱᱟ᱾ ᱚᱠᱟ ᱥᱮᱫ ᱪᱟᱞᱟᱜ ᱱᱩᱭ ᱵᱟᱵᱟ ᱦᱚᱲ? ᱧᱟᱢ ᱞᱮᱠᱷᱟᱡ ᱤᱧ ᱵᱟᱝ, ᱱᱚᱝᱠᱟᱧ ᱫᱟᱞᱮᱭᱟ, ᱱᱚᱝᱠᱟᱧ ᱫᱟᱞᱮᱭᱟ ᱵᱟᱝ, ᱟᱹᱣᱨᱤ ᱵᱷᱟᱜᱟᱜ ᱦᱟᱹᱨᱤ, ᱠᱟᱡᱟᱠ ᱫᱟᱞᱤᱧ ᱫᱟᱞᱮᱭᱟ᱾ ᱟᱢ ᱞᱮᱠᱟᱱ ᱵᱟᱵᱟ ᱦᱚᱲ ᱠᱟᱱᱟᱢ, ᱟᱹᱠᱤᱞ ᱜᱮ ᱵᱟᱢ ᱟᱹᱠᱤᱞᱚᱜᱼᱟ? ᱦᱮᱸ? ᱪᱤᱞᱤᱭᱟᱜ ᱨᱚᱲᱮᱢ ᱟᱸᱡᱚᱢᱟ? ᱪᱤᱞᱤᱭᱟᱜ ᱠᱟᱛᱷᱟᱢ ᱥᱮᱱᱟ? ᱟᱢᱨᱮᱱ ᱟᱭᱳᱣᱟᱜ ᱠᱟᱛᱷᱟ ᱵᱟᱢ ᱥᱮᱱᱟᱜ ᱠᱟᱱᱟ? ᱦᱮᱸ? ᱟᱢᱨᱮᱱ ᱜᱤᱫᱽᱨᱟᱹ ᱫᱚᱢ ᱧᱮᱞᱮᱫ ᱠᱚᱣᱟ ᱥᱮ ᱵᱟᱝ? ᱜᱤᱫᱽᱨᱟᱹ ᱫᱚᱢ ᱧᱮᱞᱮᱫ ᱠᱚᱣᱟ ᱥᱮ ᱵᱟᱝ? ᱦᱮᱸ? ᱟᱭᱳ ᱢᱮᱱᱟᱭ ᱛᱩᱞᱩᱡ ᱱᱚᱝᱠᱟᱢ ᱠᱟᱹᱢᱤᱭᱟ? ᱱᱚᱝᱠᱟᱢ ᱠᱟᱹᱢᱤᱭᱟ? ᱞᱟᱡᱟᱣ ᱵᱟᱢ ᱵᱩᱡᱷᱟᱹᱣ ᱫᱟ? ᱥᱚᱨᱚᱢ ᱵᱟᱹᱱᱩᱜ ᱛᱟᱢᱟ? ᱦᱟᱯᱮ, ᱪᱟᱞᱟᱣ ᱞᱮᱱ ᱜᱮ᱾ ᱦᱟᱹᱱᱤ, ᱦᱟᱹᱱᱤ ᱫᱟᱨᱟᱜ ᱫᱷᱟᱪᱟᱜ ᱮ ᱦᱤᱡᱩᱜ ᱠᱟᱱᱟ᱾ ᱴᱷᱮᱸᱜᱟ ᱥᱟᱵ ᱠᱟᱛᱮ ᱦᱤᱡᱩᱜ ᱠᱟᱱᱟ᱾ ᱤᱧ ᱫᱚ ᱵᱷᱟᱵᱽᱱᱟ ᱛᱮ ᱱᱚᱰᱮᱧ ᱫᱩᱲᱩᱵ ᱟᱠᱟᱱᱟ᱾ ᱟᱹᱞᱤᱧᱟᱜ ᱜᱷᱟᱨᱚᱸᱡᱽ ᱨᱮ ᱤᱸᱫᱤᱡ ᱡᱷᱚᱜᱽᱲᱟ ᱢᱮᱱᱟᱜᱼᱟ᱾ ᱛᱤᱥ ᱪᱤᱠᱟᱹᱛᱮ ᱪᱟᱵᱟᱜᱼᱟ, ᱛᱤᱥ ᱪᱟᱵᱟᱜᱼᱟ? ᱟᱨᱦᱚᱸ ᱥᱟᱹᱨᱫᱤ ᱱᱟᱢᱟ ᱦᱤᱡᱩᱜ ᱠᱟᱱᱟᱭ, ᱦᱤᱡᱩᱜ ᱠᱟᱱᱟ᱾ ᱱᱤᱛ ᱫᱚ ᱱᱚᱰᱮ ᱜᱮ ᱫᱟᱞ ᱡᱟᱲᱟᱣᱤᱧᱟ᱾ ᱢᱟ, ᱢᱟ, ᱱᱤᱛ ᱫᱚᱧ ᱯᱟᱲᱟᱜ ᱜᱮᱭᱟ᱾ ᱱᱚᱰᱮ ᱪᱮᱫ ᱮᱢ ᱥᱟᱞᱟᱭᱫᱟ ᱱᱚᱰᱮ? ᱪᱮᱫ ᱤᱧ ᱥᱟᱞᱟᱭᱫᱟ? ᱱᱚᱰᱮᱧ ᱫᱩᱲᱩᱵ ᱟᱠᱟᱱᱟ ᱟᱨᱮᱢ ᱢᱮᱱᱫᱟ ᱪᱮᱫ ᱮᱢ ᱥᱟᱞᱟᱭᱫᱟ? ᱪᱮᱫ ᱦᱚᱪᱚ ᱵᱟᱝ, ᱩᱠᱩᱨ ᱪᱮᱫ ᱤᱧ ᱥᱟᱞᱟᱭᱫᱟ? ᱫᱩᱲᱩᱵ ᱟᱠᱟᱱᱟᱹᱧ᱾ ᱪᱮᱫ ᱫᱩᱲᱩᱵ ᱠᱟᱱᱟ ᱟᱹᱣᱲᱤ? ᱪᱮᱫ ᱠᱟᱢ ᱵᱟᱝ ᱢᱤᱞᱟᱹᱣᱟᱢ ᱠᱟᱱᱟ, ᱟ? ᱤᱧ ᱢᱟ ᱵᱟᱝ ᱢᱤᱞᱟᱹᱣᱟᱹᱧ ᱠᱟᱱ ᱮᱱᱛᱮ, ᱟᱫᱚ ᱵᱷᱟᱵᱽᱱᱟᱜ ᱠᱟᱹᱱᱟᱹᱧ᱾ ᱪᱮᱫ ᱵᱷᱟᱵᱽᱱᱟᱜ ᱠᱟᱱᱟ? ᱚᱠᱟᱴᱟᱜ? ᱟᱞᱟᱝᱟᱜ ᱠᱟᱛᱷᱟ ᱜᱤᱧ ᱵᱷᱟᱵᱽᱱᱟᱜ ᱠᱟᱱᱟ᱾ ᱩᱱᱠᱩ ᱜᱮ ᱥᱟᱨᱟᱫᱤᱱ᱾ ᱦᱮᱸ? ᱪᱮᱫ ᱵᱩᱡᱷᱟᱹᱣ ᱠᱮᱫᱟ? ᱦᱟᱯᱮ᱾ ᱟᱹᱠᱤᱞ ᱵᱟᱢ ᱟᱹᱠᱤᱞᱚᱜᱼᱟ ᱟᱢ ᱫᱚ? ᱪᱤᱞᱤᱭᱟᱜ ᱠᱟᱛᱷᱟ ᱛᱮᱢ ᱟᱹᱠᱤᱞᱚᱜᱼᱟ? ᱪᱤᱞᱤᱭᱟᱜ ᱠᱟᱛᱷᱟᱢ ᱥᱮᱱᱟᱜ ᱠᱟᱱᱟ? ᱦᱮᱸ? ᱪᱮᱫᱟᱜ? ᱵᱩᱡᱷᱟᱹᱣ ᱠᱮᱫᱟ? ᱵᱟᱝ, ᱮᱱᱛᱮ ᱫᱟᱞ ᱠᱷᱟᱡ ᱫᱟᱞᱮᱧ ᱢᱮ, ᱜᱚᱡ ᱠᱷᱟᱡ ᱜᱚᱡᱮᱧ ᱢᱮ, ᱴᱷᱤᱠ ᱜᱮᱭᱟ, ᱢᱮᱱᱠᱷᱟᱱ ᱪᱮᱫᱟᱜ ᱮᱢ ᱫᱟᱞᱮᱧ ᱠᱟᱱᱟ ᱚᱱᱟᱢ ᱞᱟᱹᱭᱟᱹᱧᱟ ᱛᱚᱵᱮ ᱛᱚ᱾ ᱪᱮᱫᱟᱜ ᱮᱢ ᱫᱟᱞᱮᱧ ᱠᱟᱱᱟ? ᱫᱟᱞᱮᱧ ᱢᱮ, ᱛᱤᱱᱟᱹᱜ ᱮᱢ ᱫᱟᱞ ᱫᱟᱲᱮᱭᱟᱹᱧᱟ, ᱢᱮᱱᱠᱷᱟᱱ ᱪᱮᱫ ᱤᱭᱟᱹᱛᱮᱢ ᱫᱟᱞᱮᱧ ᱠᱟᱱᱟ ᱚᱱᱟ ᱞᱟᱹᱭᱟᱹᱧ ᱢᱮ᱾ ᱪᱮᱫ ᱤᱧ ᱟᱢᱤᱧ ᱫᱟᱞ ᱢᱮᱭᱟ? ᱟᱢ ᱜᱮ ᱤᱧᱮᱢ ᱫᱟᱞᱮᱧ ᱠᱟᱱᱟ᱾ ᱪᱮᱫ ᱮᱢ ᱞᱟᱹᱭ ᱦᱚᱪᱚᱜ ᱠᱟᱱᱟ ᱤᱧ ᱴᱷᱮᱱ ᱠᱷᱚᱡ ᱫᱚ? ᱦᱮᱸ? ᱵᱟᱝ ᱵᱚᱞᱮ, ᱪᱮᱫᱟᱜ ᱮᱢ ᱫᱟᱞᱮᱧ ᱠᱟᱱᱟ? ᱟᱫᱚ ᱟᱢ ᱫᱚ ᱜᱚᱴᱟ ᱫᱤᱱ ᱜᱚᱴᱟ ᱥᱟᱞᱮᱢ ᱱᱚᱝᱠᱟ ᱵᱟᱲᱟᱭᱟ? ᱦᱮᱸ? ᱚᱠᱟ ᱞᱮᱠᱟ ᱵᱟᱲᱟᱭ ᱠᱟᱹᱱᱟᱹᱧ? ᱚᱠᱟ ᱞᱮᱠᱟ ᱵᱟᱲᱟᱭ ᱠᱟᱹᱱᱟᱹᱧ? ᱪᱤᱠᱟ ᱵᱟᱲᱟᱭ ᱠᱟᱱᱟᱢ ᱛᱮ ᱵᱟᱢ ᱵᱩᱡᱽ ᱮᱫᱟ? ᱦᱮᱸ? ᱪᱮᱫ ᱤᱧ ᱵᱩᱡᱟ? ᱪᱮᱫ ᱤᱧ ᱵᱩᱡᱟ? ᱪᱮᱫ ᱞᱟᱹᱜᱤᱫ ᱮᱢ ᱪᱟᱞᱟᱜ ᱠᱟᱱᱟ ᱩᱱᱤ ᱢᱩᱰᱨᱤ ᱟᱡ ᱜᱚ ᱴᱷᱮᱡ? ᱦᱮᱸ? ᱛᱤᱱ ᱨᱮᱧ ᱪᱟᱞᱟᱣᱱᱟ? ᱤᱧ ᱱᱚᱰᱮᱧ ᱫᱩᱲᱩᱵ ᱟᱠᱟᱱᱟ᱾ ᱤᱧ ᱫᱚ ᱚᱱᱟᱜᱤᱧ ᱵᱷᱟᱵᱽᱱᱟᱜ ᱠᱟᱱᱟ, ᱡᱟᱦᱟᱸ ᱥᱮᱫ ᱜᱤᱧ ᱪᱟᱞᱟᱜ, ᱤᱱᱟᱹ ᱜᱮᱢ ᱥᱚ ᱠᱟᱜ, ᱟᱢ ᱫᱚ ᱢᱩᱰᱨᱤ ᱟᱡ ᱜᱚᱜᱚ ᱴᱷᱮᱱ ᱪᱟᱞᱟᱜ᱾ ᱟᱫᱚ ᱚᱱᱟᱜᱤᱧ ᱵᱷᱟᱵᱽᱱᱟᱜ ᱠᱟᱱᱟ, ᱟᱞᱟᱝᱟᱜ ᱜᱷᱟᱨᱚᱸᱡᱽ ᱫᱚ ᱪᱮᱫ ᱞᱮᱠᱟ ᱪᱟᱞᱟᱜᱼᱟ? ᱟᱢ ᱢᱟ ᱩᱱᱤ ᱴᱷᱮᱡ ᱜᱮᱢ ᱪᱟᱞᱟᱜ ᱠᱟᱱᱟ, ᱟᱨ ᱯᱷᱳᱱ ᱠᱚᱛᱮ ᱦᱚᱸ ᱚᱱᱟ ᱩᱱᱤ ᱴᱷᱮᱡ ᱜᱮᱢ ᱜᱟᱞᱢᱟᱨᱟᱜᱼᱟ᱾ ᱦᱮᱸ? ᱪᱮᱫ ᱵᱟᱹᱧ ᱵᱟᱲᱟᱭ ᱠᱟᱜ ᱢᱮᱭᱟ? ᱦᱮᱸ? ᱵᱟᱝ, ᱮ ᱵᱤᱴᱤ ᱟᱡ ᱜᱚᱜᱚ, ᱟᱸᱡᱚᱢ ᱢᱮ᱾ ᱧᱮᱞ ᱢᱮ, ᱟᱞᱟᱝ ᱫᱚ ᱱᱚᱝᱠᱟ ᱜᱮ ᱤᱸᱫᱤᱡ ᱞᱟᱝ ᱛᱟᱯᱟᱢ ᱠᱷᱟᱱ, ᱱᱚᱝᱠᱟ ᱜᱮ ᱟᱢ ᱫᱚᱢ ᱤᱸᱫᱤᱡᱚᱜ ᱠᱷᱟᱡ, ᱛᱤᱥ ᱦᱚᱸ ᱟᱞᱟᱝᱟᱜ ᱜᱷᱟᱨᱚᱸᱡᱽ ᱫᱚ ᱵᱟᱝ ᱞᱟᱦᱟᱜ ᱛᱟᱞᱟᱝᱟ, ᱛᱤᱥ ᱦᱚᱸ ᱵᱟᱝ ᱞᱟᱦᱟᱜᱼᱟ᱾ ᱟᱢ ᱜᱮᱢ ᱫᱟᱫᱟᱞᱟ ᱟᱨ ᱟᱢ ᱜᱮᱢ ᱫᱟᱹᱲᱟ ᱟᱯᱮ ᱚᱲᱟᱜ ᱛᱮ᱾ ᱫᱟᱹᱲ ᱵᱟᱠᱷᱟᱱ ᱪᱤᱠᱟᱹᱭᱟ? ᱵᱟᱹᱧ ᱪᱟᱞᱟᱜ᱾ ᱦᱮᱸ? ᱟᱢ ᱫᱚ? ᱤᱧ ᱫᱚ? ᱮᱨᱟ ᱦᱚᱯᱚᱱ ᱵᱟᱢ ᱧᱮᱞᱮᱫ ᱠᱚᱣᱟ? ᱦᱮᱸ? ᱪᱤᱠᱟᱹᱛᱮ ᱵᱟᱹᱧ ᱧᱮᱞᱮᱫ ᱢᱮᱭᱟ? ᱟᱢᱨᱮᱱ ᱟᱭᱳᱢ ᱫᱩᱠ ᱦᱚᱪᱚᱭᱮᱭᱟ, ᱨᱟᱜ ᱦᱚᱪᱚᱭᱮᱭᱟ, ᱪᱮᱫ ᱩᱱᱤ ᱛᱟᱦᱮᱸᱭᱟᱢᱟ? ᱟᱸᱡᱚᱢ ᱢᱮ, ᱛᱤᱥᱤᱧ ᱟᱹᱜᱩᱣᱟᱢᱟ ᱩᱱ ᱨᱮᱜᱮ ᱛᱷᱚᱨᱮᱢ ᱫᱟᱞᱮᱧᱟᱢ ᱛᱚᱞᱮᱧᱟ᱾ ᱟᱹᱜᱩ ᱦᱚᱸ ᱵᱟᱹᱧ ᱟᱹᱜᱩ ᱟᱠᱟᱫ ᱢᱮᱭᱟ, ᱢᱚᱡᱽ ᱜᱮ ᱢᱮᱱᱟᱜ ᱞᱟᱝᱟ᱾ ᱟᱨ ᱡᱟᱦᱟᱸ ᱪᱮᱫ ᱢᱚᱡᱽ ᱢᱮᱱᱟᱜ ᱞᱟᱝᱟ? ᱦᱮᱸ? ᱟᱹᱜᱩ ᱛᱚᱵᱮ? ᱛᱤᱥ ᱦᱚᱸ ᱵᱟᱢ ᱟᱹᱜᱩᱭᱮᱭᱟ᱾ ᱧᱮᱞ ᱠᱮᱫᱟᱢ? ᱪᱮᱫᱟᱜ ᱤᱧ ᱟᱹᱜᱩᱭᱮᱭᱟ? ᱟᱢ ᱢᱮᱱᱟᱢᱟ, ᱪᱤᱠᱟᱹ ᱞᱟᱹᱜᱤᱫ ᱤᱧ ᱟᱹᱜᱩᱭᱮᱭᱟ? ᱟᱫᱚ ᱪᱮᱫᱟᱜ ᱚᱱᱮ ᱪᱚ ᱟᱢ ᱜᱮ, ᱦᱟᱯᱮ, ᱦᱟᱯᱮ᱾ ᱪᱟᱞᱟᱜ ᱠᱟᱱᱟ? ᱛᱷᱤᱨᱚᱜ ᱢᱮ, ᱟᱢ ᱜᱮᱪᱚ ᱠᱟᱛᱷᱟ ᱢᱟᱢ ᱯᱩᱨᱟᱹᱣᱮᱫ ᱠᱟᱱ, ᱛᱤᱥ ᱦᱚᱸ ᱵᱟᱢ ᱟᱹᱜᱩᱭᱮᱭᱟ᱾ ᱟᱫᱚ ᱵᱟᱹᱧ ᱟᱹᱜᱩᱭᱮᱭᱟ, ᱴᱷᱤᱠ ᱜᱮᱭᱟ, ᱟᱨ ᱵᱟᱹᱧ ᱟᱹᱜᱩᱭᱮᱭᱟ᱾ ᱟᱫᱚ ᱪᱮᱫᱟᱜ ᱮᱢ ᱨᱟᱸᱜᱟᱜ ᱠᱟᱱᱟ? ᱪᱮᱫᱟᱜ ᱮᱢ ᱫᱟᱞᱤᱧ ᱠᱟᱱᱟ? ᱫᱟᱞ ᱵᱟᱠᱷᱟᱱ ᱪᱤᱠᱟᱹ ᱢᱮᱭᱟ? ᱪᱮᱫᱟᱜ ᱮᱢ ᱪᱟᱞᱟᱜ ᱠᱟᱱᱟ? ᱦᱮᱸ? ᱚᱠᱟᱛᱤᱧ ᱪᱟᱞᱟᱣᱱᱟ, ᱛᱤᱥᱤᱧ ᱪᱟᱞᱟᱣᱱᱟ, ᱱᱚᱣᱟ ᱠᱟᱛᱷᱟ ᱫᱚ ᱪᱮᱫ ᱱᱚᱝᱠᱟᱢ ᱨᱚᱲᱮᱫ ᱠᱟᱱᱟ? ᱧᱮᱞ ᱢᱮ᱾ ᱤᱫᱽᱨᱤ ᱛᱮ ᱪᱮᱫ ᱞᱮᱠᱟᱧ ᱵᱩᱡᱷᱟᱹᱣ ᱫᱟ, ᱤᱧ ᱜᱮᱛᱚᱧ ᱵᱟᱲᱟᱭᱟ᱾ ᱟᱢ ᱫᱚ ᱤᱫᱽᱨᱤ ᱛᱮ ᱪᱮᱫ ᱞᱮᱠᱟᱢ ᱵᱩᱡᱷᱟᱹᱣ ᱫᱟ ᱟᱨ ᱤᱧ ᱵᱚᱛᱚᱨ ᱛᱮ ᱪᱮᱫ ᱞᱮᱠᱟᱧ ᱵᱩᱡᱷᱟᱹᱣ ᱫᱟ, ᱤᱧ ᱜᱮᱛᱚᱧ ᱵᱟᱲᱟᱭᱟ᱾ ᱦᱮᱸ? ᱟᱢ ᱤᱫᱽᱨᱤ ᱛᱮ ᱪᱮᱫ ᱞᱮᱠᱟᱢ ᱵᱩᱡᱷᱟᱹᱣ ᱫᱟ, ᱚᱱᱟ ᱫᱚ ᱟᱢᱮᱢ ᱵᱟᱲᱟᱭᱟ, ᱟᱨ ᱤᱧ ᱵᱚᱛᱚᱨ ᱛᱮ ᱪᱮᱫ ᱞᱮᱠᱟᱧ ᱵᱩᱡᱷᱟᱹᱣ ᱫᱟ, ᱚᱱᱟ ᱫᱚ ᱤᱧ ᱜᱤᱧ ᱵᱟᱲᱟᱭᱟ᱾ ᱪᱮᱫ ᱮᱢ ᱵᱚᱛᱚᱨᱚᱜ ᱠᱟᱱᱟ? ᱪᱮᱫᱟᱜ ᱵᱟᱹᱧ ᱵᱚᱛᱚᱨᱚᱜᱼᱟ? ᱱᱚᱰᱮᱧ ᱫᱩᱲᱩᱵ ᱟᱠᱟᱱᱟ, ᱤᱧ ᱵᱷᱟᱵᱽᱱᱟ ᱪᱤᱱᱛᱟᱹ ᱨᱮ ᱢᱤᱱᱟᱹᱧᱟ, ᱦᱮᱡ ᱛᱚᱨᱟ ᱟᱢ ᱫᱚᱢ ᱫᱟᱞᱤᱧ ᱠᱟᱱᱟ, ᱵᱟᱹᱧ ᱵᱚᱛᱚᱨᱚᱜᱼᱟ? ᱵᱟᱹᱧ ᱵᱚᱛᱚᱨᱚᱜᱼᱟ? ᱫᱟᱞ ᱵᱟᱠᱷᱟᱱ ᱪᱤᱠᱟᱹ ᱢᱮᱭᱟ, ᱦᱮᱸ? ᱧᱮᱞ ᱢᱮ, ᱧᱮᱞ ᱢᱮ, ᱫᱟᱞ ᱵᱟᱠᱷᱟᱱ ᱪᱤᱠᱟᱹᱧ? ᱟᱨ ᱴᱷᱮᱸᱜᱟ ᱤᱧ ᱫᱚ ᱧᱮᱞ ᱢᱮ, ᱜᱚᱴᱟ ᱥᱤᱛᱩᱝ ᱤᱧ ᱥᱮᱸᱫᱽᱨᱟᱭᱮᱫ ᱢᱮ ᱠᱟᱱᱟ᱾ ᱤᱧ ᱫᱚ ᱧᱮᱞ ᱢᱮ᱾ ᱟᱢ ᱫᱚ ᱚᱠᱟᱴᱟᱜ ᱚᱲᱟᱜ, ᱟᱛᱳ ᱴᱚᱞᱟ ᱚᱲᱟᱜ ᱨᱮᱜᱮ ᱵᱟᱹᱧ ᱧᱟᱢ ᱞᱮᱫ ᱢᱮ᱾ ᱤᱧ ᱫᱚ ᱧᱮᱞ ᱢᱮ, ᱜᱚᱴᱟ ᱟᱢ ᱫᱚ ᱥᱤᱛᱩᱝ᱾ ᱱᱩᱱᱟᱹᱜ ᱥᱤᱛᱩᱝ ᱨᱮ ᱪᱮᱫ ᱮᱢ ᱫᱩᱲᱩᱵ ᱟᱠᱟᱱᱟ? ᱵᱷᱟᱵᱽᱱᱟ ᱛᱮ᱾ ᱵᱷᱟᱵᱽᱱᱟᱜ ᱠᱟᱱᱟᱭ᱾ ᱪᱤᱞᱤᱢ ᱵᱷᱟᱵᱽᱱᱟᱣᱟᱭ ᱠᱟᱱᱟ? ᱵᱷᱟᱵᱽᱱᱟᱣᱟᱭ ᱠᱟᱹᱱᱟᱹᱧ, ᱤᱧᱟᱹᱜ ᱦᱚᱲᱢᱚᱧ ᱵᱷᱟᱵᱽᱱᱟᱣᱟᱜ ᱠᱟᱱᱟ᱾ ᱪᱮᱫᱟᱜ ᱠᱷᱟᱹᱞᱤᱢ ᱫᱟᱫᱟᱞᱟ? ᱠᱷᱟᱹᱞᱤᱢ ᱫᱟᱫᱟᱞᱟ᱾ ᱤᱧᱟᱹᱜ ᱦᱚᱲᱢᱚᱧ ᱵᱷᱟᱵᱽᱱᱟᱣᱟᱜ ᱠᱟᱱᱟ᱾ ᱛᱤᱱᱟᱹᱜ ᱟᱫᱚᱧ ᱥᱟᱦᱟᱣᱟ ᱫᱟᱞ? ᱛᱤᱱᱟᱹᱜ ᱤᱧ ᱥᱟᱦᱟᱣᱟ? ᱤᱧ ᱟᱢᱤᱧ ᱫᱟᱞ ᱨᱩᱣᱟᱹᱲ ᱢᱮᱠᱷᱟᱱ ᱟᱯᱮ ᱚᱲᱟᱜ ᱮᱢ ᱫᱟᱹᱲ? ᱢᱟ ᱟᱫᱚ ᱵᱟᱢ ᱠᱟᱹᱵᱩ ᱠᱤᱫᱤᱧᱟ? ᱵᱟᱢ ᱠᱟᱹᱵᱩ ᱠᱤᱫᱤᱧᱟ? ᱦᱮᱸ? ᱟᱢᱮᱢ ᱫᱟᱞᱮᱧᱟ, ᱜᱚᱴᱟ ᱫᱮᱭᱟᱢ ᱫᱟᱞᱮᱧᱟ᱾ ᱜᱤᱫᱽᱨᱟᱹ ᱢᱮᱱᱟᱜ ᱠᱚᱛᱤᱧ ᱛᱮ, ᱦᱮᱸ? ᱦᱮᱸ, ᱟᱨ ᱤᱧ ᱨᱮᱱ ᱫᱚ ᱵᱟᱹᱱᱩᱜ ᱠᱚᱣᱟ, ᱵᱟᱱᱟ ᱦᱚᱲ ᱨᱮᱱ ᱠᱟᱱ ᱜᱮᱭᱟ ᱠᱚ᱾ ᱵᱟᱠᱷᱟᱱ ᱛᱟᱦᱮᱸ ᱦᱚᱸ ᱚᱦᱚᱧ ᱛᱟᱦᱮᱸ ᱠᱚᱜᱼᱟ ᱟᱢ ᱴᱷᱮᱡ ᱫᱚ᱾ ᱦᱮᱸ, ᱮᱱᱛᱮ᱾ ᱞᱟᱹᱭᱟᱫ ᱢᱤᱭᱟᱹᱧ᱾ ᱞᱟᱹᱭ ᱢᱟ ᱮᱱᱛᱮᱢ ᱞᱟᱹᱭ ᱟᱹᱫᱤᱧ᱾ ᱱᱚᱝᱠᱟᱧ ᱵᱟᱲᱟᱭ ᱠᱷᱟᱡ ᱫᱚ᱾ ᱚᱠᱟ ᱞᱮᱠᱟᱢ ᱵᱟᱲᱟᱭ ᱠᱷᱟᱡ ᱫᱚ? ᱱᱚᱜᱼᱚ ᱱᱚᱝᱠᱟ ᱮᱱᱛᱮ, ᱟᱢᱟᱜ ᱪᱟᱹᱞ ᱜᱮ ᱵᱟᱝ ᱢᱚᱡᱽ᱾ ᱪᱟᱹᱞ ᱵᱟᱝ ᱢᱚᱡᱽ ᱛᱤᱧᱟ? ᱪᱮᱫ ᱛᱚᱵᱮ? ᱦᱚᱲ ᱛᱷᱚᱨᱤᱧ ᱢᱚᱡᱽ ᱜᱮᱭᱟ? ᱟᱨᱦᱚᱸ ᱚᱱᱮᱢ ᱫᱟᱫᱟᱞᱟ, ᱚᱱᱟ ᱨᱮᱜᱮ ᱛᱷᱚᱨᱤᱧ ᱵᱚᱛᱚᱨᱚᱜ ᱠᱟᱱᱟ, ᱚᱱᱟ ᱨᱮᱜᱮ ᱛᱷᱚᱨᱤᱧ ᱵᱚᱛᱚᱨᱚᱜ ᱠᱟᱱᱟ, ᱚᱱᱟ ᱨᱮᱜᱮ᱾ ᱪᱮᱫ ᱞᱮᱠᱟᱧ ᱧᱮᱞᱮᱫ ᱢᱮᱭᱟ ᱵᱟᱝ? ᱪᱮᱫ ᱞᱮᱠᱟᱢ ᱧᱮᱞᱮᱧ ᱠᱟᱱᱟ? ᱪᱮᱫ ᱞᱮᱠᱟᱧ ᱟᱹᱭᱠᱟᱹᱣ ᱫᱟ ᱤᱧ ᱜᱤᱧ ᱵᱟᱲᱟᱭᱟ᱾ ᱤᱧ ᱵᱚᱛᱚᱨ ᱛᱮ ᱪᱮᱫ ᱞᱮᱠᱟᱧ ᱟᱹᱭᱠᱟᱹᱣ ᱫᱟ ᱤᱧ ᱜᱮ ᱛᱷᱚᱨᱤᱧ ᱵᱟᱲᱟᱭᱟ᱾ ᱦᱮᱸ? ᱵᱚᱛᱚᱨᱚᱜ ᱠᱟᱱᱟᱭ᱾ ᱵᱟᱹᱧ ᱵᱚᱛᱚᱨᱚᱜ ᱠᱟᱱᱟ, ᱟᱢᱮᱢ ᱨᱟᱸᱜᱟᱜ ᱠᱟᱱᱟ, ᱫᱟᱫᱟᱞ ᱠᱟᱱᱟ, ᱵᱟᱹᱧ ᱵᱚᱛᱚᱨᱚᱜᱼᱟ? ᱟᱢᱤᱧ ᱫᱟᱞ ᱦᱟᱞᱟ ᱢᱮᱠᱷᱟᱱ ᱢᱟ ᱟᱯᱮ ᱚᱲᱟᱜ ᱛᱮᱢ ᱫᱟᱹᱲ, ᱵᱟᱢ ᱠᱟᱹᱵᱩ ᱠᱤᱫᱤᱧᱟ? ᱦᱮᱸ? ᱧᱮᱞ ᱢᱮ ᱵᱤᱴᱤ ᱟᱡ ᱜᱚᱜᱚ, ᱟᱸᱡᱚᱢ ᱢᱮ᱾ ᱡᱩᱫᱤ ᱟᱢᱤᱧ ᱦᱤᱨᱟᱹᱢᱟᱢ ᱠᱷᱟᱱ, ᱟᱢ ᱡᱩᱫᱤᱧ ᱦᱤᱨᱟᱹᱢᱟᱢ ᱠᱷᱟᱱ, ᱟᱯᱮ ᱚᱲᱟᱜ ᱛᱮ ᱟᱢᱮᱢ ᱫᱟᱹᱲᱟ, ᱟᱹᱜᱩ ᱦᱚᱸ, ᱦᱟᱯᱮ᱾ ᱨᱚᱲ ᱢᱮ᱾ ᱨᱚᱲ᱾ ᱢᱟ, ᱪᱮᱫ ᱮᱢ ᱨᱚᱲ ᱫᱟ? ᱟᱞᱟᱝ ᱞᱟᱝ ᱡᱷᱚᱜᱽᱲᱟᱜᱼᱟ, ᱟᱯᱮ ᱚᱲᱟᱜ ᱛᱮᱢ ᱫᱟᱹᱲᱟ᱾ ᱟᱨᱦᱚᱸ ᱤᱸᱫᱤᱡ ᱡᱷᱚᱜᱽᱲᱟ ᱫᱚ ᱟᱢ ᱫᱚ ᱛᱟᱦᱮᱱ ᱜᱮᱛᱟᱢᱟ, ᱡᱟᱣ ᱜᱮᱢ ᱤᱸᱫᱤᱡᱚᱜᱼᱟ᱾ ᱱᱤᱛ ᱢᱟ ᱢᱩᱱᱰᱨᱤ ᱟᱡ ᱜᱚᱜᱚ ᱴᱷᱮᱱ ᱤᱸᱫᱤᱡᱚᱜ ᱠᱟᱱ, ᱟᱨ ᱜᱟᱯᱟ ᱚᱠᱚᱭ ᱴᱷᱮᱱ ᱤᱸᱫᱤᱡᱚᱜᱼᱟ? ᱡᱩᱫᱤ ᱟᱞᱟᱝ ᱡᱩᱨᱤ ᱯᱟᱹᱨᱤ ᱛᱟᱞᱟᱨᱮ ᱤᱸᱫᱤᱡ ᱡᱷᱚᱜᱽᱲᱟ ᱛᱟᱦᱮᱱ ᱠᱷᱟᱱ, ᱟᱞᱟᱝᱟᱜ ᱜᱷᱟᱨᱚᱸᱡᱽ ᱫᱚ ᱛᱤᱥ ᱦᱚᱸ ᱵᱟᱝ ᱥᱩᱫᱷᱟᱹᱨᱚᱜ ᱛᱟᱞᱟᱝᱟ, ᱛᱤᱥ ᱦᱚᱸ ᱵᱟᱞᱟᱝ ᱵᱮᱱᱟᱣ ᱨᱟᱠᱟᱵ ᱫᱟᱲᱮᱭᱟᱜᱼᱟ᱾ ᱟᱢ ᱢᱟ ᱟᱯᱮ ᱚᱲᱟᱜ ᱛᱮᱜᱮᱢ ᱫᱟᱹᱲᱟ, ᱱᱚᱰᱮ ᱤᱧ ᱢᱚᱛᱚᱢ ᱧᱤᱨ ᱵᱟᱹᱜᱤᱭᱤᱧᱟ᱾ ᱢᱤᱫᱴᱟᱝ ᱜᱤᱫᱽᱨᱟᱹ ᱢᱟᱢ ᱧᱤᱨ ᱵᱟᱹᱜᱤᱭᱟ, ᱢᱤᱫᱴᱟᱝ ᱜᱤᱫᱽᱨᱟᱹᱢ ᱤᱫᱤ ᱛᱚᱨᱟᱭᱮᱭᱟ᱾ ᱟᱫᱚ ᱟᱞᱟᱝ ᱫᱚ ᱛᱤᱥ ᱞᱟᱝ ᱚᱲᱟᱜ ᱫᱩᱣᱟᱹᱨᱟ ᱟᱨ ᱛᱤᱥ ᱜᱤᱫᱽᱨᱟᱹ ᱫᱚᱞᱟᱝ ᱯᱟᱲᱦᱟᱣ ᱦᱚᱪᱚ ᱠᱚᱣᱟ? ᱦᱳᱭ, ᱦᱳᱭ᱾ ᱢᱟ ᱟᱞᱟᱝ ᱜᱮᱞᱟᱝ ᱞᱟᱹᱲᱦᱟᱹᱭ ᱛᱮᱜᱮ ᱞᱟᱝ ᱛᱟᱦᱮᱱᱟ᱾ ᱚᱱᱟ ᱠᱟᱛᱷᱟ ᱜᱮ ᱵᱩᱡᱽ ᱢᱮ, ᱪᱮᱫᱟᱜ ᱞᱟᱝ ᱛᱟᱯᱟᱢ ᱠᱟᱱᱟ? ᱢᱟ, ᱡᱩᱫᱤ ᱩᱱᱟᱹᱜ ᱜᱮ ᱥᱚᱠ ᱢᱮᱱᱟᱜ ᱛᱤᱧ ᱠᱷᱟᱡ ᱦᱤᱨᱟᱹᱢ ᱟᱢ ᱞᱟᱹᱜᱤᱫ ᱟᱹᱜᱩ ᱠᱤᱭᱟᱹᱧ, ᱟᱹᱜᱩ ᱠᱤᱭᱟᱹᱧ᱾ ᱡᱩᱫᱤ ᱟᱢ ᱦᱟᱸᱰᱮᱢ ᱪᱟᱞᱟᱜ ᱠᱟᱱᱟ, ᱤᱧ ᱯᱟᱸᱡᱟᱧ ᱪᱟᱞᱟᱜ ᱠᱟᱱᱟ, ᱤᱧ ᱫᱚ ᱟᱢ ᱨᱮ ᱫᱩᱞᱟᱹᱲ ᱢᱮᱱᱟᱜ ᱛᱤᱧᱟ, ᱤᱧ ᱯᱟᱸᱡᱟᱧ ᱪᱟᱞᱟᱜ ᱠᱟᱱᱟ᱾ ᱡᱩᱫᱤ ᱚᱱᱠᱟᱱ ᱦᱚᱲᱤᱧ ᱛᱟᱦᱮᱱ ᱠᱷᱟᱡ, ᱟᱢ ᱦᱟᱸᱰᱮᱢ ᱥᱮᱱ ᱞᱮᱱᱠᱷᱟᱡ, ᱚᱦᱚᱧ ᱯᱟᱸᱡᱟ ᱠᱮᱢᱟ, ᱚᱦᱚᱧ ᱯᱟᱸᱡᱟ ᱠᱮᱢᱟ᱾ ᱛᱤᱱᱟᱹᱜ ᱵᱟᱢ ᱵᱩᱡᱷᱟᱹᱣ ᱫᱟᱲᱮᱭᱟᱜ ᱠᱟᱱᱟ? ᱢᱚᱱᱮ ᱵᱚᱫᱷᱟᱣ᱾ ᱢᱚᱱᱮ ᱵᱚᱫᱷᱟᱣ ᱫᱚ ᱵᱟᱝ᱾ ᱧᱮᱞ ᱢᱮ, ᱤᱸᱫᱤᱡ ᱡᱷᱚᱜᱽᱲᱟ ᱟᱞᱟᱝᱟᱜ ᱜᱷᱟᱨᱚᱸᱡᱽ ᱨᱮ ᱛᱟᱦᱮᱱ ᱠᱷᱟᱱ, ᱛᱤᱥ ᱦᱚᱸ ᱟᱞᱟᱝ ᱫᱚ ᱵᱟᱞᱟᱝ ᱚᱲᱟᱜ ᱫᱩᱣᱟᱹᱨ ᱫᱟᱲᱮᱭᱟᱜᱼᱟ, ᱢᱚᱡᱽ ᱛᱮ ᱵᱟᱞᱟᱝ ᱪᱟᱥ ᱫᱟᱲᱮᱭᱟᱜᱼᱟ, ᱜᱤᱫᱽᱨᱟᱹ ᱦᱚᱸ ᱵᱟᱞᱟᱝ ᱚᱞ ᱯᱟᱲᱦᱟᱣ ᱦᱚᱪᱚ ᱫᱟᱲᱮᱭᱟᱠᱚᱣᱟ᱾ ᱟᱞᱟᱝ ᱫᱚ ᱤᱸᱫᱤᱡ ᱡᱷᱚᱜᱽᱲᱟ ᱛᱮᱜᱮ ᱞᱟᱝ ᱦᱟᱲᱟᱢᱚᱜᱼᱟ, ᱜᱤᱫᱽᱨᱟᱹ ᱫᱚ ᱠᱚᱝᱠᱟ ᱠᱚᱝᱠᱤ ᱜᱮᱞᱟᱝ ᱫᱚᱦᱚ ᱠᱚᱣᱟ, ᱟᱨ ᱚᱲᱟᱜ ᱫᱩᱣᱟᱹᱨ ᱫᱚ ᱵᱷᱮᱫᱨᱮ ᱜᱮ ᱛᱟᱦᱮᱱ ᱛᱟᱞᱟᱝᱟ᱾ ᱢᱟ, ᱚᱠᱟᱴᱟᱜ ᱮᱢ ᱠᱩᱥᱤᱜ ᱠᱟᱱᱟ? ᱤᱸᱫᱤᱡ ᱡᱷᱚᱜᱽᱲᱟᱢ ᱠᱩᱥᱤᱭᱟᱜ ᱠᱟᱱᱟ ᱥᱮ ᱚᱲᱟᱜ ᱫᱩᱣᱟᱹᱨ ᱵᱷᱮᱫᱨᱮ ᱛᱟᱦᱮᱱ ᱛᱟᱞᱟᱝ, ᱜᱤᱫᱽᱨᱟᱹ ᱠᱚ ᱠᱚᱝᱠᱟ ᱠᱚᱝᱠᱤ ᱠᱚ ᱛᱟᱦᱮᱱ ᱛᱟᱞᱟᱝ, ᱚᱱᱟᱢ ᱠᱩᱥᱤᱭᱟᱜ ᱠᱟᱱᱟ? ᱚᱠᱟᱴᱟᱜ ᱢᱟ ᱵᱟᱪᱷᱟᱣ ᱢᱮ᱾ ᱪᱮᱫᱟᱜ ᱮᱢ ᱚᱱᱠᱟᱱ ᱠᱟᱱᱟ? ᱪᱤᱠᱟ ᱞᱮᱠᱟᱱ ᱠᱟᱹᱱᱟᱹᱧ? ᱪᱤᱠᱟ ᱞᱮᱠᱟᱱ ᱠᱟᱹᱱᱟᱹᱧ? ᱚᱠᱚ ᱵᱟᱲᱟᱭ? ᱚᱠᱚ ᱵᱟᱲᱟᱭ ᱪᱤᱠᱟ ᱞᱮᱠᱟᱱ ᱠᱟᱹᱱᱟᱹᱧ? ᱡᱩᱫᱤᱧ ᱟᱹᱜᱩ, ᱢᱟ, ᱫᱮᱭᱟ ᱢᱟᱢ ᱫᱟᱞ ᱠᱤᱫᱤᱧ, ᱱᱤᱛᱚᱜ ᱞᱟᱡ ᱫᱟᱞ ᱛᱤᱧ ᱢᱮ᱾ ᱤᱧ ᱫᱚ ᱦᱟᱱᱟ ᱱᱤᱭᱟᱹ ᱟᱞᱚᱢ ᱥᱤᱠᱟᱹᱣᱤᱧᱟ᱾ ᱪᱮᱫ ᱮᱢ ᱵᱩᱡᱽ ᱠᱮᱫᱟ? ᱦᱮᱸ? ᱚᱠᱟᱴᱟᱜ ᱮᱢ ᱵᱩᱡᱽ ᱠᱮᱫᱟ? ᱚᱠᱟᱴᱟᱜ ᱤᱧ ᱵᱩᱡᱽ ᱠᱮᱫᱟ? ᱪᱮᱫᱟᱜ ᱵᱟᱢ ᱵᱩᱡᱷᱟᱹᱣ ᱫᱟ? ᱡᱩᱫᱤ ᱟᱢ ᱟᱢᱮᱢ ᱵᱟᱹᱜᱤᱭᱟ ᱥᱮ ᱵᱟᱝ? ᱡᱚᱛᱚᱧ ᱵᱟᱹᱜᱤ ᱟᱠᱟᱫ ᱜᱮᱭᱟ᱾ ᱦᱮᱸ? ᱡᱚᱛᱚᱧ ᱵᱟᱹᱜᱤ ᱟᱠᱟᱫ ᱜᱮᱭᱟ᱾ ᱚᱠᱟᱴᱟᱜ ᱵᱟᱹᱧ ᱵᱟᱹᱜᱤᱭᱮᱫᱟ? ᱟᱞᱟᱝ ᱢᱤᱫ ᱛᱮᱜᱮ ᱞᱟᱝ ᱛᱟᱦᱮᱱᱟ᱾ ᱛᱷᱚᱲᱟ ᱜᱟᱱ ᱚᱱᱛᱮᱧ ᱪᱟᱞᱟᱜᱼᱟ, ᱚᱱᱟ ᱦᱚᱸ ᱚᱸᱰᱮ ᱜᱮᱢ ᱢᱮᱱᱟᱢ ᱪᱟᱞᱟᱣ ᱞᱮᱱᱟ᱾ ᱡᱩᱨᱤ ᱯᱟᱹᱨᱤ ᱢᱤᱫ ᱛᱮᱫᱚ ᱢᱤᱫ ᱨᱚᱠᱚᱢ ᱫᱚ ᱚᱦᱚᱞᱟᱝ ᱛᱟᱦᱮᱸ ᱠᱚᱜᱼᱟ, ᱡᱟᱦᱟᱱᱟᱜ ᱫᱚ ᱠᱟᱹᱢᱤ ᱫᱚ ᱦᱩᱭᱩᱜ ᱜᱮᱭᱟ᱾ ᱪᱤᱠᱟᱛᱮ ᱵᱟᱢ ᱛᱟᱦᱮᱱᱟ? ᱦᱮᱸ, ᱪᱤᱠᱟᱛᱮ ᱵᱟᱢ ᱛᱟᱦᱮᱱᱟ? ᱢᱟ ᱞᱟᱹᱭᱟᱹᱧ ᱢᱮ, ᱪᱤᱠᱟᱹᱛᱮ ᱵᱟᱢ ᱛᱟᱦᱮᱱᱟ? ᱦᱮᱸ? ᱟᱨᱮ, ᱦᱟᱹᱡᱨᱤ ᱠᱟᱹᱢᱤᱧ ᱪᱟᱞᱟᱜ, ᱚᱱᱛᱮᱧ ᱤᱫᱤ ᱛᱚᱨᱟ ᱢᱮᱭᱟ, ᱦᱟᱥᱟ ᱞᱟᱧ ᱤᱫᱤ ᱛᱚᱨᱟ ᱢᱮᱭᱟ᱾ ᱧᱮᱞ ᱢᱮ᱾ ᱦᱮᱸ, ᱢᱟᱧ ᱧᱮᱞᱟ᱾ ᱧᱮᱞ ᱠᱮᱫᱟᱢ? ᱟᱢ ᱜᱮ ᱫᱟᱫᱟᱞᱮᱢ ᱮᱦᱚᱵ ᱠᱮᱫᱟ, ᱟᱢ ᱜᱮᱢ ᱨᱟᱜ ᱠᱮᱫᱟ᱾ ᱫᱮᱭᱟ᱾ ᱯᱟᱹᱦᱤᱞ ᱠᱟᱛᱷᱟᱧ ᱫᱤᱥᱟᱹᱭᱮᱫᱟ᱾ ᱯᱟᱹᱦᱤᱞ ᱠᱟᱛᱷᱟᱢ ᱫᱤᱥᱟᱹᱭ, ᱫᱚᱥᱟᱨ ᱠᱟᱛᱷᱟᱢ ᱫᱤᱥᱟᱹᱭ, ᱟᱢ ᱜᱮᱢ ᱫᱟᱫᱟᱞᱟ, ᱟᱢ ᱜᱮᱢ ᱨᱟᱜᱟ᱾ ᱯᱟᱹᱦᱤᱞ, ᱱᱟᱣᱟ ᱱᱟᱣᱟ, ᱯᱟᱹᱦᱤᱞ ᱠᱟᱛᱷᱟᱧ ᱫᱤᱥᱟᱹᱭᱮᱫ ᱛᱟᱞᱟᱝᱟ᱾ ᱡᱟᱦᱟᱸ ᱥᱮᱫ ᱜᱤᱧ ᱪᱟᱞᱟᱜ, ᱟᱨ ᱥᱮ ᱟᱞᱮ ᱚᱲᱟᱜ ᱤᱧ ᱪᱟᱞᱟᱜ ᱠᱟᱱ ᱛᱟᱦᱮᱱᱟ, ᱮᱱᱛᱮ ᱨᱮᱦᱚᱸ ᱵᱟᱢ ᱵᱟᱹᱜᱤᱭᱤᱧᱟ᱾ ᱦᱮᱸ? ᱟᱨ ᱱᱮᱛᱟᱨ ᱦᱚᱸ ᱛᱷᱚᱨ ᱟᱯᱮ ᱚᱲᱟᱜ ᱮᱢ ᱪᱟᱞᱟᱜ ᱠᱟᱱᱟ? ᱵᱟᱲᱜᱮ ᱞᱟᱛᱟᱨ ᱥᱮᱫ ᱤᱧ ᱪᱟᱞᱟᱜ, ᱚᱱᱛᱮ ᱦᱚᱸ ᱯᱟᱸᱡᱟ ᱤᱫᱤᱧ ᱠᱟᱱ ᱛᱟᱦᱮᱱᱟ᱾ ᱫᱟᱜ ᱞᱩᱧ ᱪᱟᱞᱟᱜ, ᱚᱱᱛᱮ ᱦᱚᱸ ᱯᱟᱸᱡᱟ ᱤᱫᱤᱧ ᱠᱟᱱ ᱛᱟᱦᱮᱱᱟ᱾ ᱩᱱ ᱡᱚᱠᱷᱟᱡ ᱫᱚ ᱠᱩᱲᱤ ᱡᱚᱠᱷᱟᱡ ᱨᱮ, ᱦᱮᱸ, ᱩᱱ ᱡᱚᱠᱷᱟᱡ ᱯᱟᱹᱦᱤᱞ ᱫᱩᱞᱟᱹᱲᱤᱧ ᱫᱤᱥᱟᱹᱭᱮᱫ ᱛᱟᱞᱟᱝᱟ᱾ ᱟᱨ ᱱᱤᱛᱚᱜ ᱫᱚᱧ ᱪᱤᱠᱟᱹᱭᱮᱱᱟ ᱵᱤᱴᱤ ᱟᱡ ᱵᱟᱵᱟ? ᱵᱟᱢ ᱪᱤᱠᱟᱹᱣ ᱠᱟᱱᱟ, ᱪᱤᱠᱟᱹ ᱦᱚᱸ ᱵᱟᱢ ᱪᱤᱠᱟᱹᱣ ᱠᱟᱱᱟ, ᱟᱢ ᱛᱮᱜᱮᱢ ᱪᱤᱠᱟᱹᱜ ᱠᱟᱱᱟ᱾ ᱱᱤᱛᱚᱜ ᱫᱚᱧ ᱪᱤᱠᱟᱹᱭᱮᱱᱟ? ᱵᱟᱹᱲᱤᱡ ᱱᱟᱹᱧ? ᱵᱟᱢ ᱵᱟᱹᱲᱤᱡ ᱠᱟᱱᱟ, ᱵᱟᱢ ᱵᱟᱹᱲᱤᱡ ᱠᱟᱱᱟ, ᱢᱚᱡᱽ ᱜᱮ᱾ ᱵᱟᱹᱧ ᱧᱮᱞᱚᱜ ᱠᱟᱱᱟ? ᱢᱚᱡᱽ ᱜᱮ, ᱱᱚᱜᱼᱚᱭ ᱡᱚᱦᱟᱨ ᱠᱚ, ᱱᱚᱜᱼᱚᱭ ᱢᱚᱡᱽ ᱜᱮ ᱧᱮᱞᱚᱜ ᱠᱟᱱ ᱛᱟᱢᱟ᱾ ᱱᱚᱜᱼᱚᱭ᱾ ᱚᱱᱟᱛᱮ ᱤᱧ ᱠᱷᱚᱱᱮᱢ ᱯᱷᱟᱨᱟᱠᱚᱜ ᱠᱟᱱᱟ? ᱵᱟᱪᱚ, ᱥᱩᱨ ᱜᱮ, ᱫᱮᱞᱟ ᱥᱩᱨᱩᱜ ᱢᱮ ᱱᱚᱛᱮ᱾ ᱢᱟ, ᱟᱡ ᱜᱮ ᱯᱷᱟᱨᱟᱠᱚᱜ ᱠᱟᱱᱟ, ᱟᱡ ᱜᱮ᱾ ᱤᱧ ᱫᱚ ᱨᱟᱜ ᱦᱚᱪᱚᱭᱤᱫᱤᱧ ᱠᱟᱱᱟ᱾ ᱟᱞᱚᱢ ᱨᱟᱜᱟ ᱢᱤᱨᱩ, ᱟᱞᱚᱢ ᱨᱟᱜᱟ, ᱮ ᱡᱩᱨᱤ, ᱟᱞᱚᱢ ᱨᱟᱜᱟ, ᱟᱢ ᱫᱚ ᱨᱟᱜ ᱦᱚᱪᱚᱭᱤᱧᱟ᱾ ᱤᱧᱮᱢ ᱨᱟᱜ ᱦᱚᱪᱚᱭᱤᱫᱤᱧ ᱠᱟᱱᱟ᱾ ᱤᱱᱟᱹ ᱤᱱᱟᱹ ᱜᱤᱫᱽᱨᱟᱹ ᱛᱟᱞᱟ᱾ ᱟᱨ ᱤᱧ ᱠᱷᱚᱱᱮᱢ ᱥᱟᱺᱜᱤᱧᱚᱜ ᱠᱟᱱᱟ᱾ ᱵᱟᱝ, ᱵᱟᱝ᱾ ᱯᱟᱹᱦᱤᱞ ᱫᱩᱞᱟᱹᱲ ᱫᱚ ᱚᱠᱟᱭᱮᱱ ᱛᱟᱢᱟ? ᱢᱮᱱᱟᱜ ᱜᱮᱛᱤᱧᱟ, ᱢᱮᱱᱟᱜ ᱜᱮᱛᱤᱧᱟ, ᱫᱮᱞᱟ, ᱫᱮᱞᱟ, ᱱᱚᱛᱮ ᱦᱤᱡᱩᱜ ᱢᱮ᱾ ᱢᱮᱱᱟᱜ ᱜᱮᱛᱤᱧᱟ, ᱯᱟᱹᱦᱤᱞ ᱫᱩᱞᱟᱹᱲ ᱢᱮᱱᱟᱜ ᱜᱮᱭᱟ᱾ ᱟᱞᱚᱢ ᱨᱟᱜ ᱛᱟᱞᱟᱝᱟ, ᱟᱞᱚᱢ ᱨᱟᱜᱟ, ᱟᱞᱚᱢ ᱨᱟᱜᱟ, ᱯᱟᱹᱦᱤᱞ ᱞᱮᱠᱟ ᱟᱢ ᱫᱚ ᱦᱟᱱᱟ ᱱᱤᱭᱟᱹᱢ ᱥᱤᱠᱟᱹᱣ ᱫᱤᱧᱟ᱾ ᱵᱟᱹᱧ ᱥᱤᱠᱟᱹᱣ ᱢᱮᱭᱟ, ᱟᱸᱡᱚᱢ ᱢᱮ᱾ ᱧᱮᱞ ᱢᱮ, ᱡᱩᱫᱤ ᱟᱞᱟᱝᱟᱜ ᱜᱷᱟᱨᱚᱸᱡᱽ ᱨᱮ ᱟᱞᱟᱝ ᱡᱩᱨᱤᱯᱟᱹᱨᱤ ᱛᱟᱞᱟᱨᱮ ᱤᱸᱫᱤ ᱡᱷᱚᱜᱽᱲᱟ ᱛᱟᱦᱮᱱ ᱠᱷᱟᱱ, ᱟᱞᱟᱝᱟᱜ ᱤᱸᱫᱤ ᱡᱷᱚᱜᱽᱲᱟ ᱛᱮᱜᱮ ᱟᱞᱟᱝ ᱫᱚ ᱫᱤᱱ ᱞᱟᱝ ᱵᱤᱛᱟᱹᱣᱟ, ᱚᱲᱟᱜ ᱫᱩᱣᱟᱹᱨ ᱫᱚ ᱫᱷᱮᱫᱨᱮ ᱜᱮ ᱛᱟᱦᱮᱱᱟ᱾ ᱪᱮᱫᱟᱜ ᱟᱢ ᱢᱟ ᱦᱟᱸᱰᱮᱢ ᱪᱟᱞᱟᱜᱼᱟ, ᱟᱨᱦᱚᱸᱧ ᱯᱟᱸᱡᱟ ᱟᱹᱜᱩ ᱢᱮᱭᱟ, ᱟᱨᱦᱚᱸ ᱦᱟᱸᱰᱮᱢ ᱪᱟᱞᱟᱜᱼᱟ, ᱚᱲᱟᱜ ᱫᱩᱣᱟᱹᱨ ᱦᱚᱸ ᱵᱟᱞᱟᱝ ᱡᱩᱛ ᱫᱟᱲᱮᱭᱟᱜᱼᱟ, ᱚᱱᱟ ᱫᱷᱮᱫᱨᱮ ᱜᱮ ᱛᱟᱦᱮᱱᱟ᱾ ᱟᱨ ᱜᱤᱫᱽᱨᱟᱹ ᱦᱚᱸ ᱠᱚᱝᱠᱟ ᱠᱚᱝᱠᱤ ᱠᱚ ᱛᱟᱦᱮᱱ ᱛᱟᱞᱟᱝᱟ᱾ ᱟᱨ ᱟᱞᱟᱝᱟᱜ ᱠᱟᱹᱢᱤ ᱫᱚ ᱤᱸᱫᱤ ᱡᱷᱚᱜᱽᱲᱟ ᱜᱮ, ᱫᱟᱞᱚᱜ ᱟᱞᱟᱝ, ᱫᱟᱞᱚᱜ ᱟᱞᱟᱝ, ᱨᱟᱜᱽ ᱟᱞᱟᱝ, ᱛᱟᱯᱟᱢ ᱟᱞᱟᱝ, ᱞᱟᱹᱲᱦᱟᱹᱭ ᱟᱞᱟᱝ, ᱤᱱᱟᱹᱜᱮ᱾ ᱵᱟᱝ ᱫᱚ ᱡᱚᱢ ᱠᱩᱞᱟᱹᱜ ᱛᱟᱞᱟᱝᱟ, ᱵᱟᱝ ᱫᱚ ᱪᱮᱫ᱾ ᱟᱢ ᱜᱮᱛᱚ ᱵᱟᱢ ᱵᱩᱡᱽ ᱮᱫᱟ᱾ ᱱᱚᱣᱟ ᱤᱸᱫᱤ ᱡᱷᱚᱜᱽᱲᱟ ᱫᱚᱞᱟᱝ ᱥᱟᱺᱜᱤᱧ ᱠᱟᱜᱼᱟ, ᱥᱟᱺᱜᱤᱧ ᱠᱟᱜᱼᱟ ᱞᱟᱝ, ᱚᱱᱟ ᱞᱟᱝ ᱥᱟᱺᱜᱤᱧ ᱠᱟᱜᱼᱟ᱾ ᱱᱤᱛᱚᱜ ᱟᱞᱟᱝᱟᱜ ᱜᱷᱟᱨᱚᱸᱡᱽ ᱞᱟᱝ ᱧᱮᱞᱟ, ᱢᱚᱡᱽ ᱛᱮᱞᱟᱝ ᱚᱲᱟᱜ ᱫᱩᱣᱟᱹᱨᱟ, ᱜᱟᱹᱰᱤ ᱜᱷᱚᱲᱟ ᱠᱚᱞᱟᱝ ᱠᱤᱨᱤᱧᱟ, ᱜᱤᱫᱽᱨᱟᱹ ᱠᱚᱞᱟᱝ ᱚᱞ ᱯᱟᱲᱦᱟᱣ ᱦᱚᱪᱚ ᱠᱚᱣᱟ᱾ ᱟᱨ ᱠᱟᱹᱴᱷᱤᱱ ᱵᱚᱞᱮᱧ ᱥᱟᱺᱜᱤᱧᱚᱜ ᱠᱟᱱ, ᱢᱟ, ᱢᱟ, ᱥᱩᱨᱩᱜ ᱢᱮ ᱢᱟ᱾ ᱫᱮᱞᱟ, ᱫᱮᱞᱟ, ᱫᱮᱞᱟ᱾ ᱢᱮᱱ ᱢᱮ, ᱵᱷᱟᱜᱟᱣ ᱱᱟᱹᱧ, ᱚᱱᱠᱟ ᱢᱮᱱ ᱢᱮ᱾ ᱟᱨᱮ, ᱟᱢ ᱫᱚ ᱟᱸᱫᱟᱠ ᱛᱮᱜᱮᱢ ᱢᱮᱱᱫᱟ, ᱵᱷᱟᱜᱟᱣ ᱜᱤᱭᱟᱹᱧ, ᱵᱷᱟᱜᱟᱣ ᱜᱤᱭᱟᱹᱧ᱾ ᱟᱞᱟᱝ ᱫᱚ ᱡᱩᱨᱤ ᱯᱟᱹᱨᱤ ᱠᱟᱱᱟ ᱞᱟᱝ, ᱪᱤᱠᱟᱹᱛᱮ ᱛᱚᱵᱮ ᱜᱤᱫᱽᱨᱟᱹ ᱩᱱᱟᱹᱜ ᱠᱚ ᱦᱩᱭᱮᱱ ᱛᱟᱞᱟᱝᱟ, ᱦᱮᱸ? ᱫᱮᱞᱟ, ᱫᱮᱞᱟ, ᱫᱮᱞᱟ᱾ ᱡᱩᱨᱤ ᱯᱟᱹᱨᱤ ᱛᱟᱞᱟᱨᱮ ᱤᱸᱫᱤᱡ ᱡᱷᱚᱜᱽᱲᱟ ᱛᱟᱦᱮᱸ ᱞᱮᱱ ᱠᱷᱟᱱ, ᱡᱩᱨᱤ ᱯᱟᱹᱨᱤ ᱛᱟᱞᱟᱨᱮ ᱤᱸᱫᱤᱡ ᱡᱷᱚᱜᱽᱲᱟ ᱛᱟᱦᱮᱸ ᱞᱮᱱ ᱠᱷᱟᱱ, ᱩᱱᱠᱤᱱᱟᱜ ᱜᱷᱟᱨᱚᱸᱡᱽ ᱫᱚ ᱛᱤᱥ ᱦᱚᱸ ᱥᱩᱞᱩᱠ ᱛᱮᱫᱚ ᱵᱟᱝ ᱛᱟᱦᱮᱱᱟ᱾ ᱟᱨ ᱵᱟᱝ ᱫᱚᱠᱤᱱ ᱚᱲᱟᱜ ᱫᱩᱣᱟᱹᱨ ᱫᱟᱲᱮᱭᱟᱜᱼᱟ, ᱵᱟᱝ ᱫᱚ ᱜᱤᱫᱽᱨᱟᱹ ᱠᱤᱱ ᱚᱞ ᱯᱟᱲᱦᱟᱣ ᱦᱚᱪᱚ ᱫᱟᱲᱮᱭᱟᱠᱤᱱᱟ᱾ ᱪᱮᱫ ᱦᱚᱸ ᱵᱟᱹᱠᱤᱱ ᱪᱤᱠᱟᱹ ᱫᱟᱲᱮᱭᱟᱜᱼᱟ᱾ ᱚᱱᱟ ᱤᱭᱟᱹᱛᱮ ᱡᱩᱨᱤᱯᱟᱹᱨᱤ ᱛᱟᱞᱟ ᱠᱷᱚᱱ ᱤᱸᱫᱤᱡ ᱡᱷᱚᱜᱽᱲᱟ ᱡᱟᱦᱟᱸ ᱞᱮᱠᱟ ᱛᱮᱜᱮ ᱵᱚᱱ ᱚᱪᱚᱜ ᱜᱤᱰᱤ ᱢᱟ, ᱟᱨ ᱚᱱᱟ ᱵᱚᱱ ᱚᱪᱚᱜ ᱜᱤᱰᱤ ᱞᱮᱠᱷᱟᱱ ᱚᱲᱟᱜ ᱫᱩᱣᱟᱹᱨ ᱵᱚᱱ ᱵᱮᱱᱟᱣ ᱫᱟᱲᱮᱭᱟᱜᱼᱟ, ᱜᱟᱹᱰᱤ ᱜᱷᱚᱲᱟ ᱵᱚᱱ ᱠᱤᱨᱤᱧ ᱫᱟᱲᱮᱭᱟᱜᱼᱟ, ᱟᱨ ᱜᱤᱫᱽᱨᱟᱹ ᱠᱚᱦᱚᱸ ᱢᱚᱡᱽ ᱛᱮᱵᱚᱱ ᱚᱞ ᱯᱟᱲᱦᱟᱣ ᱦᱚᱪᱚ ᱫᱟᱲᱮᱭᱟᱠᱚᱣᱟ᱾ ᱚᱱᱟ ᱤᱭᱟᱹᱛᱮ ᱟᱹᱰᱤ ᱠᱷᱟᱱ ᱟᱹᱰᱤ ᱰᱷᱮᱨ ᱦᱚᱲ ᱛᱟᱞᱟᱨᱮ ᱤᱸᱫᱤᱡ ᱡᱷᱚᱜᱽᱲᱟ ᱫᱚ ᱢᱮᱱᱟᱜᱼᱟ᱾ ᱟᱫᱚ ᱱᱚᱣᱟ ᱵᱚᱱ ᱦᱩᱫᱤᱥ ᱢᱟ, ᱜᱚᱜᱚ ᱦᱚᱲ ᱦᱚᱸ ᱟᱱᱫᱟᱜᱽ ᱛᱮ ᱟᱞᱚᱵᱚᱱ ᱤᱸᱫᱤᱡᱚᱜ ᱢᱟ ᱟᱨ ᱵᱟᱵᱟ ᱦᱚᱲ ᱦᱚᱸ ᱟᱱᱫᱟᱜᱽ ᱛᱮ ᱟᱞᱚᱵᱚᱱ ᱤᱸᱫᱤᱡᱚᱜ ᱢᱟ᱾ ᱟᱨ ᱠᱷᱟᱡ ᱤᱸᱫᱤᱡ ᱡᱷᱚᱜᱽᱲᱟ ᱛᱟᱦᱮᱱ ᱠᱷᱟᱡ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱡᱩᱨᱤᱯᱟᱹᱨᱤ ᱦᱚᱲ ᱫᱚ ᱱᱤᱛᱚᱜ ᱫᱚ ᱟᱵᱚᱨᱮᱱ ᱜᱤᱫᱽᱨᱟᱹ ᱠᱚ ᱞᱟᱹᱜᱤᱫ ᱵᱚᱱ ᱦᱩᱫᱤᱥᱟ, ᱪᱮᱫ ᱞᱮᱠᱟ ᱩᱱᱠᱩ ᱵᱚᱱ ᱚᱞ ᱯᱟᱲᱦᱟᱣ ᱦᱚᱪᱚ ᱠᱚᱣᱟ, ᱪᱮᱫ ᱞᱮᱠᱟ ᱟᱵᱚ ᱵᱚᱱ ᱚᱲᱟᱜ ᱫᱩᱣᱟᱹᱨᱟ, ᱪᱮᱫ ᱞᱮᱠᱟ ᱟᱵᱚ ᱵᱚᱱ ᱠᱷᱮᱛᱤ ᱵᱟᱲᱤᱭᱟ, ᱚᱱᱟ ᱨᱮᱭᱟᱜ ᱵᱚᱱ ᱦᱩᱫᱤᱥ ᱢᱟ᱾ ᱤᱸᱫᱤᱡ ᱡᱷᱚᱜᱽᱲᱟ ᱟᱵᱚᱣᱟᱜ ᱜᱷᱟᱨᱚᱸᱡᱽ ᱠᱷᱚᱱ ᱵᱚᱱ ᱚᱪᱚᱜ ᱜᱤᱰᱤ ᱢᱟ, ᱛᱚᱵᱮ ᱟᱱ ᱛᱮᱜᱮ ᱟᱵᱚᱣᱟᱜ ᱜᱷᱟᱨᱚᱸᱡᱽ ᱫᱚ ᱞᱟᱦᱟ ᱥᱮᱫ ᱞᱟᱦᱟᱜ ᱛᱟᱵᱚᱱᱟ ᱟᱨ ᱥᱚᱢᱟᱡᱽ ᱦᱚᱸ ᱞᱟᱦᱟᱜ ᱛᱟᱵᱚᱱᱟ᱾ ᱟᱨ ᱵᱟᱝᱠᱷᱟᱱ ᱱᱚᱣᱟ ᱡᱷᱚᱜᱽᱲᱟ ᱛᱟᱯᱟᱢ ᱨᱮᱜᱮ ᱵᱚᱱ ᱛᱟᱦᱮᱱᱟ, ᱡᱟᱞᱮ ᱛᱷᱟᱞᱮ ᱵᱚᱱ ᱛᱟᱦᱮᱱᱟ, ᱵᱟᱝ ᱫᱚᱵᱚᱱ ᱞᱟᱦᱟ ᱫᱟᱲᱮᱭᱟᱜᱼᱟ, ᱵᱟᱝ ᱫᱚᱵᱚᱱ ᱪᱤᱠᱟᱹ ᱫᱟᱲᱮᱭᱟᱜᱼᱟ᱾ ᱚᱱᱟ ᱚᱲᱟᱜ ᱫᱩᱣᱟᱹᱨ ᱦᱚᱸ ᱤᱱᱠᱟᱹ ᱜᱮ ᱛᱟᱦᱮᱱᱟ ᱟᱨ ᱜᱤᱫᱽᱨᱟᱹ ᱦᱚᱸ ᱠᱚᱝᱠᱟ ᱠᱚᱝᱠᱤ ᱠᱚ ᱛᱟᱦᱮᱱᱟ᱾ ᱟᱵᱚ ᱫᱚ ᱤᱸᱫᱤᱡ ᱡᱷᱚᱜᱽᱲᱟ ᱛᱮᱜᱮ ᱜᱚᱴᱟ ᱥᱟᱞ ᱫᱷᱟᱹᱨᱛᱤ ᱨᱮ ᱡᱤᱣᱮᱫ ᱵᱷᱳᱨ ᱤᱸᱫᱤᱡ ᱡᱷᱚᱜᱽᱲᱟ ᱛᱮᱜᱮ ᱵᱚᱱ ᱛᱟᱦᱮᱱᱟ᱾ ᱟᱫᱚ ᱱᱚᱣᱟ ᱥᱚᱨᱴ ᱯᱷᱤᱞᱢ ᱚᱠᱟᱞᱤᱧ ᱵᱮᱱᱟᱣ ᱟᱠᱟᱫ, ᱡᱩᱫᱤ ᱯᱮ ᱠᱩᱥᱤᱭᱟᱜ ᱠᱟᱱ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱜᱷᱟᱱᱴᱤ ᱨᱮᱭᱟᱜ ᱵᱟᱴᱚᱱ ᱦᱚᱸ ᱫᱟᱵᱟᱣ ᱛᱟᱵᱚᱱ ᱯᱮ᱾ ᱟᱫᱚ ᱢᱟ ᱛᱚᱵᱮ ᱥᱟᱱᱟᱢ ᱧᱮᱧᱮᱞᱤᱭᱟᱹ ᱠᱚ ᱟᱹᱰᱤ ᱢᱟᱱᱚᱛ ᱡᱚᱦᱟᱨ᱾